ᱱᱚᱰᱮ ᱡᱩᱫᱤ ᱟᱢᱨᱮᱱ ᱵᱚᱸᱜᱟ ᱵᱩᱨᱩ ᱢᱮᱱᱟᱜ ᱠᱚ ᱛᱩᱞᱩᱡ ᱟᱢ ᱡᱩᱫᱤ ᱮᱴᱟᱜ ᱮᱢ ᱟᱹᱜᱩᱭᱮᱭᱟ, ᱩᱱᱤ ᱟᱹᱲᱤᱥᱚᱜᱼᱟ ᱪᱮ ᱵᱟᱝ ᱦᱟᱯᱲᱟᱢ ᱵᱚᱸᱜᱟ? ᱟᱹᱲᱤᱥᱚᱜ ᱜᱮᱭᱟ ᱥᱮ? ᱮᱱᱠᱷᱟᱱ ᱥᱩᱨ ᱨᱮ ᱡᱩᱫᱤ ᱟᱵᱮᱱ ᱵᱟᱹᱭᱨᱤ ᱢᱮᱱᱟᱜ ᱠᱚᱣᱟ, ᱰᱟᱹᱝᱨᱤ ᱠᱩᱲᱤ ᱢᱟᱹᱡᱷᱤ ᱠᱚ ᱡᱩᱫᱤ ᱢᱮᱱᱟᱜ ᱠᱚᱣᱟ, ᱮᱨᱮᱞ ᱦᱚᱸ ᱢᱮᱱᱟᱜ ᱠᱚᱣᱟ, ᱵᱟᱲᱟᱭ ᱜᱮᱭᱟ ᱠᱚ ᱠᱚᱲᱟ ᱠᱚᱦᱚᱸ, ᱮᱱᱠᱷᱟᱱ ᱚᱲᱟᱜ ᱠᱚ ᱦᱟᱯᱲᱟᱢ ᱠᱚ ᱥᱟᱵ ᱠᱟᱛᱮ ᱠᱟᱪᱲᱟᱣ ᱦᱚᱪᱚ ᱢᱮᱭᱟ ᱪᱮ ᱵᱟᱝ? ᱮᱱᱠᱷᱟᱱ ᱥᱟᱱᱛᱟᱲ ᱞᱟᱲᱠᱟ ᱢᱟᱦᱞᱮ ᱢᱩᱰᱟᱹ ᱱᱩᱠᱩ ᱚᱡᱷᱟ ᱚᱲᱟᱜ ᱰᱟᱹᱱ ᱚᱲᱟᱜ ᱨᱮ ᱠᱚ ᱫᱟᱬᱟᱱ ᱠᱟᱱᱟ᱾ ᱥᱟᱹᱨᱤ ᱪᱮ ᱵᱟᱝ ᱠᱟᱱᱟ? ᱢᱟ ᱩᱭᱦᱟᱹᱨ ᱫᱚ ᱵᱟᱝ ᱠᱟᱱᱟ᱾ ᱦᱟᱸᱰᱮ ᱱᱟᱰᱮ ᱡᱟᱨᱢᱟ ᱛᱚᱨᱢᱟ ᱜᱚᱴᱟ ᱱᱩᱠᱩ ᱜᱚᱴᱟ ᱦᱟᱸᱰᱮ ᱱᱟᱰᱮ ᱠᱚ ᱫᱟᱬᱟᱱᱟ᱾ ᱥᱟᱹᱨᱤ ᱪᱮ ᱵᱟᱝ ᱠᱟᱱᱟ? ᱮᱱᱠᱷᱟᱱ ᱱᱤᱡᱮ ᱛᱮᱜᱮ ᱩᱭᱦᱟᱹᱨ ᱢᱮ, ᱟᱢᱟᱜ ᱨᱮ ᱢᱟᱱᱟᱣ ᱢᱮ, ᱟᱢᱟᱜ ᱨᱮ ᱵᱟᱛᱟᱣ ᱢᱮ᱾ ᱟᱨᱤᱧ ᱵᱟᱲᱟᱭᱟ ᱡᱮ ᱡᱟᱦᱮᱨ ᱨᱮ ᱯᱟᱹᱛᱭᱟᱹᱣ ᱫᱚᱦᱚᱭ ᱢᱮ, ᱚᱲᱟᱜ ᱨᱮ ᱦᱟᱯᱲᱟᱢ ᱵᱚᱸᱜᱟ ᱨᱮ ᱯᱟᱹᱛᱭᱟᱹᱣ ᱫᱚᱦᱚᱭ ᱢᱮ᱾ ᱩᱱᱤ ᱦᱚᱲ ᱫᱤᱱᱟᱹᱢ ᱦᱤᱞᱳᱜ ᱡᱩᱫᱤ ᱟᱹᱨᱩᱵ ᱠᱟᱛᱮ ᱵᱚᱸᱜᱟᱭ, ᱪᱮᱫ ᱦᱚᱸ ᱵᱟᱭ ᱞᱟᱹᱠᱛᱤᱜ ᱠᱟᱱᱟ᱾ ᱱᱮᱦᱚᱨᱚᱜ ᱢᱮ ᱟᱭᱳ ᱵᱟᱵᱟ ᱴᱷᱮᱱ, ᱦᱟᱯᱲᱟᱢ ᱠᱚᱴᱷᱮᱱ, ᱤᱧ ᱢᱮᱱᱟᱹᱧ ᱪᱤᱨᱚᱠᱟᱞ ᱱᱟᱯᱟᱭ ᱜᱮ ᱛᱟᱦᱮᱱᱟ, ᱯᱟᱹᱛᱭᱟᱹᱣ ᱫᱚᱦᱚᱭ ᱢᱮ᱾ ᱥᱟᱹᱨᱤ ᱜᱮ ᱵᱟᱝ ᱠᱟᱱᱟ? ᱥᱟᱹᱨᱤ ᱠᱟᱛᱷᱟ᱾ ᱦᱚᱸ᱾ ᱟᱨ ᱢᱤᱫᱴᱮᱱ ᱢᱮᱱᱟᱜᱼᱟ, ᱦᱚᱞᱟ ᱢᱟᱦᱫᱮᱨ ᱵᱚᱱ ᱜᱟᱞᱢᱟᱨᱟᱣᱟ ᱡᱮ ᱢᱤᱫᱴᱮᱱ ᱥᱤᱰᱩᱞ ᱨᱮᱱᱟᱜ ᱠᱟᱛᱷᱟ, ᱟᱨᱚ ᱫᱚᱦᱲᱟ ᱨᱤᱯᱤᱴ ᱠᱮᱜᱼᱟ᱾ ᱥᱟᱹᱨᱤ ᱜᱮ ᱟᱵᱚ ᱦᱚᱲ ᱨᱮ ᱟᱹᱰᱤ ᱢᱟᱨᱟᱝ ᱢᱟᱨᱟᱝ ᱟᱭᱢᱟ ᱦᱚᱲ ᱢᱮᱱᱟᱜ ᱠᱚᱣᱟ, ᱠᱟᱹᱱᱩᱱ ᱠᱚ ᱞᱟᱹᱭ ᱜᱮᱭᱟ, ᱱᱮᱛᱟ ᱠᱚ ᱢᱮᱱᱟᱜ ᱠᱚᱣᱟ᱾ ᱡᱩᱫᱤ ᱩᱱᱟᱹᱜ ᱠᱚ ᱵᱟᱰᱟᱭᱟ, ᱮᱱᱠᱷᱟᱱ ᱟᱞᱮ ᱞᱮᱠᱟ ᱠᱟᱨ ᱨᱮ ᱪᱮ ᱜᱟᱹᱰᱤ ᱨᱮ ᱚᱞ ᱪᱤᱠᱤ ᱛᱮ ᱱᱟᱢᱵᱟᱨ ᱯᱞᱮᱴ ᱨᱮ ᱚᱸᱰᱮ ᱫᱮᱠᱷᱟᱣ ᱢᱮ ᱟᱨ ᱫᱟᱬᱟᱱ ᱢᱟ ᱥᱟᱴ ᱞᱮᱠᱟ ᱤᱧ ᱢᱟᱱᱟᱣᱟ ᱡᱮ ᱠᱟᱹᱱᱩᱱ ᱜᱮ ᱵᱟᱰᱟᱭᱟ ᱢᱮᱱᱛᱮ, ᱟᱨ ᱵᱟᱠᱷᱟᱱ ᱫᱚ ᱱᱚᱣᱟ ᱫᱚ ᱯᱷᱮᱠᱚ ᱠᱟᱱᱟ᱾ ᱧᱮᱞ ᱠᱚᱜᱮ ᱥᱮ ᱵᱟᱝ? ᱟᱨ ᱚᱱᱟ ᱦᱤᱥᱟᱹᱵ ᱛᱮ ᱚᱱᱮᱧ ᱢᱮᱱ ᱠᱮᱫ ᱞᱮᱠᱟ, ᱟᱢᱟᱜ ᱨᱮ ᱯᱟᱹᱛᱭᱟᱹᱣ ᱫᱚᱦᱚᱭ ᱢᱮ, ᱟᱢᱟᱜ ᱨᱮ ᱜᱚᱨᱚᱡᱽ ᱫᱚᱦᱚᱭ ᱢᱮ᱾ ᱟᱨ ᱚᱞ ᱢᱮ, ᱤᱧ ᱢᱮᱱᱟ, ᱡᱟᱦᱟᱸ ᱯᱟᱲᱦᱟᱜ ᱠᱚᱲᱟ ᱠᱚ ᱡᱟᱦᱟᱸ ᱨᱮ ᱚᱞ ᱢᱮ, ᱡᱟᱦᱟᱱᱟᱜ ᱜᱮ ᱚᱞ ᱢᱮ, ᱡᱟᱦᱟᱱᱟᱜ ᱜᱮ ᱚᱞ ᱢᱮ, ᱚᱞ ᱢᱮ, ᱚᱞ ᱢᱮ, ᱵᱟᱲᱟᱭ ᱚᱱᱟ ᱚᱞ ᱨᱮ ᱟᱵᱚᱣᱟᱜ ᱯᱟᱹᱛᱭᱟᱹᱣ ᱢᱮᱱᱟᱜᱼᱟ, ᱩᱱᱤ ᱚᱞ ᱜᱮ ᱫᱟᱲᱮᱭᱟᱜᱼᱟᱭ᱾ ᱟᱨ ᱜᱟᱯᱟ ᱩᱱᱤ ᱥᱟᱹᱠᱷᱤᱭᱟᱭ ᱢᱮᱱᱛᱮ᱾ ᱟᱹᱞᱤᱧ ᱚᱱᱠᱟ ᱜᱮ, ᱥᱮᱨᱮᱧ ᱵᱟᱹᱞᱤᱧ ᱚᱞ ᱫᱟᱲᱮᱭᱟᱜ ᱛᱟᱦᱮᱸᱫ, ᱵᱟᱹᱞᱤᱧ ᱵᱟᱲᱟᱭ ᱛᱟᱦᱮᱸᱫ, ᱵᱟᱝ, ᱪᱮᱥᱴᱟ ᱠᱮᱫ ᱦᱟᱲᱟᱢ ᱩᱢᱮᱨ ᱨᱮ, 50 ᱥᱟᱞ ᱯᱩᱨᱟᱹᱣ ᱠᱮᱫ ᱟᱹᱞᱤᱧ ᱦᱚᱸ, ᱴᱷᱤᱠ ᱟᱪᱷᱮ, ᱪᱮᱥᱴᱟ ᱠᱮᱫ ᱞᱤᱧ, ᱚᱞ ᱠᱮᱫ ᱞᱤᱧ, ᱠᱞᱟᱥᱤᱠᱟᱞ ᱠᱞᱟᱥ ᱠᱚ, ᱮᱢᱱᱤ ᱢᱟᱱᱮ ᱯᱤᱡᱤ ᱫᱚ ᱟᱹᱣᱨᱤ ᱞᱤᱧ ᱯᱤᱡᱤᱭᱟ, ᱪᱮᱥᱴᱟ ᱟᱠᱟᱫ ᱞᱤᱧ, ᱚᱞ ᱜᱮᱭᱟᱞᱤᱧ ᱦᱟᱸᱜ ᱢᱮᱱᱛᱮ, ᱴᱷᱤᱠ ᱟᱪᱷᱮ, ᱪᱮᱥᱴᱟ ᱠᱮᱫ ᱞᱤᱧ, ᱠᱚᱨᱟᱣ ᱠᱮᱫ ᱞᱤᱧ, ᱠᱚᱨᱟᱣ ᱠᱮᱫ ᱞᱤᱧ᱾ ᱱᱤᱛᱚᱜ ᱢᱚᱱᱮ ᱨᱮ ᱯᱟᱹᱛᱭᱟᱹᱣ ᱦᱩᱭ ᱟᱹᱞᱤᱧᱟ, ᱦᱟᱹᱨᱤ ᱨᱮᱭᱟᱜ ᱠᱟᱛᱷᱟ ᱠᱟᱱᱟ, ᱥᱟᱹᱨᱤ ᱜᱮ ᱪᱷᱚᱴᱤ ᱥᱤᱱᱮᱢᱟ ᱞᱤᱧ ᱚᱞ ᱠᱮᱜᱼᱟ᱾ ᱴᱷᱤᱠ ᱟᱪᱷᱮ, ᱪᱷᱚᱴᱤ ᱥᱤᱱᱮᱢᱟ ᱞᱤᱧ ᱚᱞ ᱠᱮᱜᱼᱟ᱾ ᱚᱱᱮ ᱡᱮ ᱯᱟᱹᱛᱭᱟᱹᱣ ᱨᱮ ᱫᱟᱲᱮ, ᱟᱢ ᱴᱷᱮᱱ ᱚᱱᱟ ᱫᱟᱲᱮ ᱟᱹᱜᱩᱭ ᱢᱮ᱾ ᱵᱟᱲᱟᱭ ᱦᱚᱲ ᱫᱚᱠᱚ ᱟᱹᱲᱤᱥᱟᱢ ᱜᱮᱭᱟ, ᱦᱚᱲ ᱫᱚᱠᱚ ᱨᱟᱹᱜᱤᱭᱟᱢ ᱜᱮᱭᱟ, ᱴᱷᱤᱠ ᱟᱪᱷᱮ, ᱦᱚᱲ ᱵᱟᱠᱚ ᱠᱩᱥᱤᱭᱟᱜ ᱜᱮᱭᱟ, ᱞᱮᱠᱤᱱ ᱟᱢ ᱫᱮᱠᱷᱟᱣ ᱢᱮ, ᱫᱮᱠᱷᱟᱣ ᱨᱮᱜᱮ ᱫᱟᱲᱮ ᱢᱮᱱᱟᱜᱼᱟ᱾ ᱤᱱᱟᱹᱜᱮ ᱢᱮᱱ ᱠᱟᱛᱮ ᱤᱧ ᱫᱚ ᱡᱚᱛᱚ ᱠᱚ ᱡᱚᱦᱟᱨ᱾ ᱟᱹᱰᱤ ᱥᱟᱨᱦᱟᱣ᱾ ᱟᱫᱚ ᱪᱚᱞᱚ, ᱱᱚᱝᱠᱟ ᱜᱮ ᱥᱮᱥᱚᱱ ᱜᱟᱞᱢᱟᱨᱟᱣ ᱠᱚ ᱪᱟᱞᱟᱜᱼᱟ᱾ ᱟᱫᱚ ᱚᱱᱟ ᱛᱟᱞᱟᱨᱮ, ᱟᱵᱚ ᱛᱟᱞᱟᱨᱮ ᱜᱟᱹᱠᱷᱩᱲᱟᱱ ᱜᱚᱢᱠᱮ ᱦᱚᱸ, ᱟᱨ ᱢᱤᱫᱴᱤᱡ ᱢᱟᱹᱱᱟᱱ ᱜᱚᱢᱠᱮ ᱦᱚᱸ, ᱟᱨ ᱢᱤᱫᱴᱤᱡ ᱯᱨᱚᱫᱷᱟᱱ ᱜᱚᱢᱠᱮ ᱦᱚᱸ ᱟᱵᱚ ᱛᱟᱞᱟᱨᱮ ᱢᱮᱱᱟᱭᱟ᱾ ᱯᱮ ᱫᱤᱱ ᱠᱷᱚᱱ ᱟᱵᱚ ᱛᱟᱞᱟᱨᱮ ᱢᱮᱱᱟᱭᱟ᱾ ᱟᱨ ᱟᱵᱚ ᱞᱮᱠᱟᱜᱮ ᱱᱟᱯᱟᱭ ᱥᱟᱺᱦᱤᱡ, ᱟᱵᱚ ᱞᱮᱠᱟᱜᱮ ᱢᱟᱱᱣᱟ ᱠᱟᱱᱟᱭ, ᱮᱱᱛᱮ ᱢᱟᱱᱣᱟ ᱛᱟᱞᱟ ᱨᱮᱫᱚ ᱢᱟᱱᱣᱟ ᱞᱟᱹᱠᱛᱤ ᱠᱟᱱᱟ᱾ ᱟᱫᱚ ᱱᱮᱦᱚᱨᱚᱜᱼᱟ, ᱱᱩᱨᱩᱞ ᱢᱟᱹᱡᱷᱤ ᱵᱟᱵᱟ, ᱢᱤᱫ ᱵᱟᱨ ᱠᱟᱛᱷᱟ ᱟᱹᱵᱤᱱ ᱦᱚᱸ ᱱᱚᱣᱟ ᱱᱚᱛᱮ ᱦᱮᱡ ᱠᱟᱛᱮ ᱵᱤᱱ ᱦᱮᱡ ᱟᱠᱟᱱ ᱟᱵᱚ ᱫᱤᱥᱚᱢ, ᱟᱵᱚ ᱡᱷᱟᱲᱠᱷᱚᱸᱰ ᱫᱤᱥᱚᱢ ᱛᱮᱠᱚ ᱦᱮᱡ ᱟᱠᱟᱱ ᱵᱤᱵᱷᱤᱱ ᱯᱚᱱᱚᱛ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱥᱟᱨᱦᱟᱣ ᱵᱤᱱ ᱪᱟᱞ ᱟᱠᱚ ᱞᱮᱠᱟᱱ ᱠᱟᱛᱷᱟ ᱵᱤᱱ ᱞᱟᱹᱭ ᱥᱚᱫᱚᱨ᱾ ᱟᱨ ᱚᱱᱟ ᱵᱟᱫ ᱫᱚ ᱠᱟᱹᱡ THL ᱟᱜ ᱵᱤᱥᱛᱟᱨ ᱤᱫᱤ ᱠᱟᱛᱮ ᱠᱟᱹᱡ ᱵᱚᱱ ᱜᱟᱞᱢᱟᱨᱟᱜᱼᱟ᱾ ᱟᱨ ᱤᱱᱟᱹ ᱵᱟᱫ ᱫᱚ ᱟᱥᱟᱢ ᱥᱴᱮᱴ ᱠᱷᱚᱱ ᱟᱹᱞᱤᱧᱟᱜ ᱱᱮᱦᱚᱨ ᱛᱟᱦᱮᱱᱟ, ᱵᱮᱝᱜᱚᱞ ᱠᱷᱚᱱ ᱦᱚᱸ ᱱᱮᱦᱚᱨ ᱛᱟᱦᱮᱱᱟ, ᱟᱯᱮ ᱯᱟᱦᱴᱟ ᱥᱮᱫ ᱠᱷᱚᱱ ᱦᱚᱸ ᱢᱤᱫ ᱵᱟᱨ ᱠᱟᱛᱷᱟ ᱢᱤᱫ ᱵᱟᱨ ᱦᱚᱲ ᱫᱚᱦᱚᱭ ᱢᱟ᱾ ᱟᱨ ᱢᱟᱲᱟᱝ ᱠᱷᱚᱱ ᱜᱮ ᱢᱮᱱ ᱟᱠᱟᱱᱟ, ᱳᱯᱮᱱ ᱥᱮᱥᱚᱱ ᱨᱮ ᱟᱵᱚ ᱵᱚᱱ ᱫᱚᱦᱚᱭᱟ ᱜᱟᱞᱢᱟᱨᱟᱣ᱾ ᱡᱚᱦᱟᱨ ᱜᱮ ᱥᱟᱱᱟᱢ ᱠᱚᱜᱮ᱾ ᱡᱚᱦᱟᱨ ᱜᱮ, ᱡᱚᱦᱟᱨ ᱜᱮ᱾ ᱥᱩᱠᱩᱢᱟᱨ ᱵᱟᱵᱩ ᱛᱟᱹᱠᱤᱱ ᱡᱟᱦᱟᱸ ᱵᱟᱨ ᱠᱟᱛᱷᱟ ᱨᱚᱲ ᱨᱮᱭᱟᱜ ᱫᱟᱣ ᱟᱹᱞᱤᱧ ᱮᱢᱟᱫ ᱞᱤᱧᱟ, ᱚᱱᱟ ᱞᱟᱹᱜᱤᱫ ᱛᱮ ᱟᱹᱞᱤᱧ ᱟᱹᱰᱤ ᱟᱹᱰᱤ ᱥᱟᱨᱦᱟᱣ ᱞᱤᱧ ᱮᱢᱟ ᱠᱤᱱ ᱠᱟᱱᱟ᱾ ᱟᱨ ᱥᱟᱱᱟᱢ ᱜᱚᱢᱠᱮ ᱠᱚ ᱦᱮᱡ ᱟᱠᱟᱱᱟ, ᱩᱱᱠᱩ ᱠᱚᱦᱚᱸ ᱟᱹᱰᱤ ᱟᱹᱰᱤ ᱢᱟᱱᱟᱣ ᱥᱟᱨᱦᱟᱣ᱾ ᱟᱫᱚ ᱱᱚᱜᱼᱚᱭ ᱡᱮ ᱟᱵᱚ ᱯᱮ ᱫᱤᱱ ᱨᱮᱭᱟᱜ ᱡᱟᱦᱟᱸ ᱱᱚᱰᱮ ᱫᱩᱯᱲᱩᱵ ᱵᱚᱱ ᱫᱚᱦᱚ ᱠᱮᱜᱼᱟ, ᱱᱚᱣᱟ ᱛᱤᱞᱠᱟ ᱦᱩᱞ ᱞᱤᱰᱟᱨᱥ ᱯᱟᱦᱴᱟ ᱥᱮᱫ ᱠᱷᱚᱱ ᱱᱚᱣᱟ ᱵᱚᱱ ᱥᱟᱯᱲᱟᱣ ᱠᱮᱫ ᱛᱟᱵᱚᱱᱟ᱾ ᱟᱨ ᱟᱵᱚᱣᱟᱜ ᱡᱟᱹᱛᱤ, ᱥᱟᱶᱛᱟ, ᱫᱷᱚᱨᱚᱢ, ᱵᱷᱟᱥᱟ, ᱥᱟᱦᱤᱛᱛᱚ, ᱥᱠᱨᱤᱯᱴ, ᱞᱤᱯᱤ, ᱡᱚᱛᱚ ᱞᱮᱠᱟᱱ ᱱᱚᱰᱮ ᱩᱛᱱᱟᱹᱣ ᱪᱮᱫ ᱞᱮᱠᱟᱛᱮ ᱦᱩᱭᱩᱜ ᱛᱟᱵᱚᱱᱟ, ᱚᱱᱟ ᱨᱮᱭᱟᱜ ᱟᱹᱰᱤ ᱠᱟᱛᱷᱟ ᱜᱮ ᱜᱚᱢᱠᱮ ᱠᱚ ᱡᱟᱦᱟᱸᱭ ᱚᱱᱟ ᱮᱠᱥᱯᱟᱨᱴ ᱵᱚᱱ ᱟᱹᱜᱩᱭᱮᱫ ᱠᱚᱣᱟ, ᱟᱵᱚ ᱥᱟᱢᱟᱝ ᱠᱚ ᱞᱟᱹᱭ ᱥᱚᱫᱚᱨ ᱠᱮᱫᱟ ᱟᱨ ᱵᱚᱱ ᱟᱸᱡᱚᱢ ᱠᱮᱫ ᱜᱮᱭᱟ᱾ ᱟᱨ ᱚᱱᱟ ᱞᱮᱠᱟᱛᱮ ᱱᱤᱭᱟᱹ ᱜᱮ ᱱᱮᱦᱚᱨ ᱛᱟᱦᱮᱱ ᱠᱟᱱᱟ, ᱟᱵᱚ ᱱᱚᱰᱮ ᱠᱷᱚᱱ ᱡᱟᱦᱟᱸ ᱵᱚᱱ ᱪᱮᱫ ᱠᱮᱫᱟ, ᱟᱯᱮ ᱡᱮᱢᱚᱱ ᱵᱤᱦᱟᱨ, ᱵᱮᱝᱜᱚᱞ, ᱩᱲᱤᱥᱥᱟ, ᱟᱥᱟᱢ, ᱟᱹᱰᱤ ᱡᱷᱟᱹᱞ ᱡᱷᱟᱹᱞ ᱠᱷᱚᱱ ᱟᱵᱚ ᱱᱚᱣᱟ ᱞᱟᱹᱜᱤᱫ ᱪᱮᱫᱚᱜ ᱞᱟᱹᱜᱤᱫ ᱵᱚᱱ ᱦᱮᱡ ᱠᱟᱱᱟ ᱟᱨ ᱪᱮᱫ ᱠᱟᱛᱮ ᱵᱚᱱ ᱤᱫᱤ ᱢᱟ, ᱟᱨ ᱱᱚᱣᱟ ᱜᱮ ᱟᱹᱞᱤᱧᱟᱜ ᱱᱟᱥᱮ ᱥᱮᱫ ᱠᱷᱚᱱ, ᱟᱹᱞᱤᱧ ᱥᱮᱫ ᱠᱷᱚᱱ ᱨᱚᱲ ᱨᱮᱭᱟᱜ ᱤᱭᱟᱹ ᱫᱚ, ᱱᱚᱜᱼᱚᱭ ᱡᱮ ᱱᱚᱝᱠᱟᱱ ᱯᱨᱳᱜᱨᱟᱢ ᱦᱩᱭᱩᱜ ᱠᱟᱱᱟ, ᱢᱟᱡᱷᱮ ᱢᱟᱡᱷᱮ ᱡᱮ ᱛᱟᱞᱟ ᱛᱟᱞᱟ ᱠᱚᱨᱮ ᱦᱩᱭᱩᱜ ᱢᱟ ᱵᱟᱲᱮ᱾ ᱟᱨ ᱟᱹᱞᱤᱧ ᱫᱚ ᱟᱹᱞᱤᱧ ᱥᱮᱫ ᱠᱷᱚᱱ ᱵᱮᱠᱛᱤᱜᱚᱛᱚ ᱞᱮᱠᱟᱛᱮ ᱱᱚᱣᱟ ᱱᱚᱝᱠᱟᱱ ᱯᱨᱳᱜᱨᱟᱢ ᱜᱮ ᱱᱟᱜ ᱱᱚᱣᱟ ᱮᱯᱨᱤᱞ ᱢᱟᱹᱦᱱᱟᱹ ᱠᱷᱚᱱ ᱟᱞᱮ ᱚᱱᱟ ᱥᱩᱨ ᱥᱩᱨ ᱟᱹᱛᱩ ᱠᱚᱨᱮ ᱫᱚ ᱟᱹᱛᱩ ᱟᱹᱛᱩ ᱥᱮᱱ ᱠᱟᱛᱮ ᱢᱟᱹᱡᱷᱤ ᱵᱟᱵᱟ ᱥᱟᱞᱟᱜ ᱞᱤᱧ ᱥᱚᱢᱯᱚᱨᱠᱚᱭᱮᱫᱼᱟ, ᱩᱱᱠᱩ ᱥᱟᱶ ᱞᱤᱧ ᱜᱟᱞᱢᱟᱨᱟᱣᱮᱫᱼᱟ᱾ ᱟᱨ ᱟᱠᱚ ᱚᱠᱟ ᱦᱤᱞᱳᱜ ᱥᱚᱢᱚᱭ ᱠᱚ ᱮᱢᱟᱞᱤᱧ ᱠᱟᱱᱟ, ᱚᱱᱟ ᱦᱤᱞᱳᱜ ᱟᱹᱞᱤᱧ ᱥᱮᱱ ᱠᱟᱛᱮ ᱱᱚᱝᱠᱟᱱᱟᱜ ᱟᱵᱚᱣᱟᱜ ᱡᱟᱦᱟᱸ ᱥᱟᱵᱡᱮᱠᱴ, ᱵᱤᱥᱚᱭ ᱠᱚ ᱤᱫᱤ ᱠᱟᱛᱮ ᱚᱱᱟ ᱞᱤᱧ ᱜᱟᱞᱢᱟᱨᱟᱣ ᱠᱟᱱᱟ᱾ ᱛᱚ ᱚᱸᱰᱮ ᱚᱱᱟ ᱜᱟᱞᱢᱟᱨᱟᱣ ᱨᱮ ᱱᱚᱣᱟ ᱡᱮᱢᱚᱱ CNT ᱛᱟᱵᱚᱱ ᱪᱟᱵᱟᱜ ᱠᱟᱱᱟ, ST ᱛᱟᱵᱚᱱ ᱪᱟᱵᱟᱜ ᱠᱟᱱᱟ, ᱨᱤᱡᱟᱨᱵᱷᱮᱥᱚᱱ ᱪᱟᱵᱟᱜ ᱠᱟᱱᱟ, ᱟᱵᱚᱣᱟᱜ ᱡᱟᱹᱛᱤ, ᱫᱷᱚᱨᱚᱢ, ᱥᱚᱢᱟᱡᱽ, ᱟᱨᱛᱷᱤᱠ, ᱢᱟᱹᱱᱢᱤ, ᱪᱮ ᱨᱟᱡᱽᱱᱤᱛᱤ, ᱡᱚᱛᱚ ᱞᱮᱠᱟᱛᱮ ᱟᱵᱚ ᱛᱮᱦᱮᱧ ᱥᱚᱨᱠᱟᱨ ᱯᱚᱨᱮ ᱪᱟᱵᱟ ᱩᱛᱟᱹᱨ ᱵᱚᱱ ᱨᱤᱠᱟᱹ ᱟᱠᱟᱫ᱾ ᱢᱮᱱᱠᱷᱟᱱ ᱟᱵᱚ ᱫᱚ ᱛᱮᱦᱮᱧ ᱡᱟᱹᱯᱤᱫ ᱛᱷᱤᱨ ᱟᱠᱟᱱ ᱜᱮᱭᱟ, ᱪᱮᱫ ᱦᱚᱸ ᱵᱟᱵᱚᱱ ᱪᱤᱠᱟᱹᱭᱟ᱾ ᱛᱚ ᱡᱟᱭᱦᱳᱠ, ᱟᱹᱛᱩ ᱠᱚᱨᱮ ᱥᱮᱱ ᱠᱟᱛᱮ ᱚᱱᱟ ᱫᱚᱢᱮ ᱜᱟᱱ ᱦᱚᱲ ᱫᱚ ᱵᱟᱠᱚ ᱪᱟᱞᱟᱣ ᱠᱟᱱᱟ᱾ ᱚᱠᱟ ᱨᱮᱫᱚ ᱢᱚᱬᱮ ᱦᱚᱲ, ᱚᱠᱟ ᱨᱮᱫᱚ 10 ᱦᱚᱲ, ᱤᱱᱠᱟᱹ ᱠᱟᱛᱮ ᱠᱚ ᱦᱤᱡᱩᱜ ᱠᱟᱱᱟ᱾ ᱟᱫᱚ ᱩᱱᱠᱩ ᱥᱟᱞᱟᱜ ᱜᱟᱞᱢᱟᱨᱟᱣ ᱠᱟᱱᱟ, ᱜᱟᱞᱢᱟᱨᱟᱣ ᱤᱫᱤᱜ ᱠᱟᱱ ᱜᱮᱭᱟ᱾ ᱚᱱᱠᱟ ᱫᱚ ᱟᱹᱞᱤᱧ ᱢᱟᱲᱟᱝ ᱡᱚᱱᱚᱢ ᱨᱮ ᱛᱤᱞᱠᱟᱹ ᱞᱤᱧ ᱛᱟᱦᱮᱸ᱾ ᱚᱱᱟᱛᱮ ᱚᱱᱠᱟ ᱛᱮᱜᱮ ᱯᱟᱹᱛᱭᱟᱹᱜ ᱟᱯᱮ ᱵᱟᱯᱮ ᱯᱟᱹᱛᱭᱟᱹᱜᱼᱟ, ᱚᱸᱰᱮ ᱫᱚ ᱟᱯᱮ ᱪᱮᱛᱟᱱ᱾ ᱟᱸᱴ ᱫᱚ ᱟᱸᱴ ᱜᱮᱭᱟ, ᱢᱮᱱᱠᱷᱟᱱ ᱵᱟᱵᱚᱱ ᱢᱮᱱ ᱞᱮᱠᱷᱟᱱ ᱚᱠᱚᱭ ᱠᱟᱹᱢᱤᱭᱟ? ᱟᱸᱴ ᱠᱟᱹᱢᱤ ᱦᱚᱸ ᱟᱵᱚ ᱠᱟᱹᱢᱤ ᱛᱮᱜᱮ ᱦᱩᱭᱩᱜ ᱜᱮᱭᱟ᱾ ᱟᱨ ᱚᱱᱠᱟ ᱢᱟ ᱡᱚᱛᱚ ᱦᱚᱲᱟᱜ ᱜᱮ ᱱᱟᱜ ᱟᱹᱰᱤ ᱠᱟᱹᱢᱤ ᱢᱮᱱᱟᱜ ᱜᱮᱛᱟ ᱵᱚᱱᱟ, ᱥᱚᱢᱚᱭ ᱵᱟᱵᱚᱱ ᱧᱟᱢᱟ᱾ ᱪᱮᱫ ᱱᱟᱜ ᱚᱱᱠᱟᱱᱟᱜ ᱤᱭᱟᱹ ᱠᱟᱱᱟ, ᱚᱱᱟᱜᱮ ᱟᱵᱚ ᱢᱮᱱᱠᱷᱟᱱ ᱥᱚᱢᱚᱭ ᱫᱚ ᱡᱚᱛᱚ ᱦᱚᱲᱟᱜ ᱜᱮ 24 ᱜᱷᱚᱱᱴᱟ ᱜᱮ ᱢᱮᱱᱟᱜᱼᱟ, ᱚᱱᱟ ᱠᱚᱫᱚ ᱢᱤᱫ ᱫᱤᱱ ᱦᱚᱸ ᱚᱠᱚᱭᱟᱜ ᱦᱚᱸ ᱵᱟᱹᱱᱩᱜᱼᱟ᱾ ᱛᱚ ᱚᱱᱟ ᱛᱟᱞᱟ ᱨᱮᱜᱮ ᱟᱵᱚ ᱥᱚᱢᱚᱭ ᱚᱰᱚᱠ ᱠᱟᱛᱮ ᱡᱟᱹᱛᱤ, ᱫᱷᱚᱨᱚᱢ, ᱵᱷᱟᱥᱟ ᱵᱟᱧᱪᱟᱣ ᱞᱟᱹᱜᱤᱫ ᱪᱮᱥᱴᱟ ᱦᱩᱭᱩᱜᱼᱟ᱾ ᱪᱤᱠᱟᱹᱛᱮ ᱚᱱᱟ ᱡᱩᱫᱤ ᱵᱟᱵᱚᱱ ᱵᱟᱧᱪᱟᱣᱟ, ᱮᱱᱠᱷᱟᱱ ᱟᱵᱚ ᱫᱚ ᱱᱟᱜ ᱵᱟᱧᱪᱟᱣ ᱫᱚ ᱵᱟᱵᱚᱱ ᱛᱟᱦᱮᱱ ᱠᱟᱱᱟ᱾ ᱟᱵᱚ ᱫᱚ ᱡᱩᱫᱤ ᱱᱤᱡᱮᱨᱟᱜ ᱞᱟᱡ ᱜᱮᱵᱚᱱ ᱧᱮᱞᱟ, ᱛᱚ ᱞᱟᱡ ᱥᱩᱢᱩᱝ ᱧᱮᱞ ᱠᱟᱛᱮ ᱦᱚᱸ ᱫᱟᱠᱟ ᱡᱚᱢ ᱠᱟᱛᱮ᱾ ᱪᱮᱬᱮ ᱪᱤᱯᱨᱩ, ᱰᱟᱹᱝᱨᱤ, ᱠᱟᱰᱟ, ᱩᱱᱠᱩ ᱦᱚᱸ ᱟᱠᱚᱣᱟᱜ ᱞᱟᱡ ᱞᱟᱹᱜᱤᱫ ᱠᱚ ᱵᱟᱧᱪᱟᱜ ᱠᱟᱱᱟ᱾ ᱩᱱᱠᱩᱣᱟᱜ ᱥᱚᱢᱟᱡᱽ ᱵᱟᱹᱱᱩᱜᱼᱟ, ᱫᱷᱚᱨᱚᱢ ᱵᱟᱹᱱᱩᱜᱼᱟ, ᱡᱟᱹᱛᱤ ᱵᱟᱹᱱᱩᱜᱼᱟ, ᱮᱱᱠᱷᱟᱱ ᱟᱵᱚ ᱩᱱᱠᱩ ᱠᱚ ᱵᱟᱧᱪᱟᱣ ᱢᱟᱹᱱᱢᱤ ᱫᱚ ᱟᱵᱚ ᱫᱚ ᱢᱟᱹᱱᱢᱤ ᱠᱚ ᱵᱟᱵᱚᱱ ᱞᱮᱠᱷᱟᱜᱼᱟ᱾ ᱚᱱᱟ ᱞᱮᱠᱟᱛᱮ ᱱᱤᱭᱟᱹ ᱜᱮᱞᱤᱧ ᱢᱮᱱᱟ ᱡᱮ ᱱᱚᱜᱼᱚᱭ ᱱᱚᱝᱠᱟ ᱡᱟᱦᱟᱸ ᱵᱚᱱ ᱜᱟᱯᱟᱞᱢᱟᱨᱟᱣ ᱠᱟᱱ, ᱱᱚᱣᱟ ᱞᱟᱹᱠᱛᱤ ᱠᱟᱱᱟ᱾ ᱟᱨ ᱟᱵᱚ ᱛᱟᱞᱟᱨᱮ ᱡᱚᱲᱟᱣ ᱡᱚᱯᱲᱟᱣ ᱛᱟᱦᱮᱱ ᱢᱟ᱾ ᱟᱨᱚ ᱱᱚᱝᱠᱟ ᱟᱯᱮ ᱥᱮᱫ ᱨᱮ ᱪᱮ ᱦᱟᱱᱟ ᱵᱤᱦᱟᱨ, ᱵᱮᱝᱜᱚᱞ, ᱩᱲᱤᱥᱥᱟ, ᱟᱥᱟᱢ, ᱚᱱᱟ ᱠᱚᱨᱮ ᱦᱚᱸ ᱡᱟᱦᱟᱸ ᱱᱚᱝᱠᱟᱱ ᱜᱟᱞᱢᱟᱨᱟᱣ ᱦᱩᱭᱩᱜᱼᱟ, ᱟᱵᱚ ᱡᱟᱦᱟᱸ ᱛᱤᱱᱟᱹᱜ ᱵᱚᱱ ᱥᱮᱱ ᱫᱟᱲᱮᱭᱟᱜᱼᱟ, ᱥᱮᱱᱚᱜ ᱟᱵᱚᱱ᱾ ᱩᱱᱠᱩ ᱥᱟᱞᱟᱜ ᱥᱩᱯᱩᱨ ᱥᱟᱹᱜᱟᱹᱭ ᱡᱚᱯᱲᱟᱣ ᱛᱟᱦᱮᱱ ᱢᱟ᱾ ᱟᱵᱚᱣᱟᱜ ᱥᱩᱠ ᱫᱩᱠ, ᱢᱩᱦᱤᱢ ᱨᱮ, ᱞᱟᱹᱲᱦᱟᱹᱭ ᱨᱮ ᱡᱚᱛᱚ ᱞᱮᱠᱟᱱ ᱩᱱᱠᱩ ᱥᱚᱦᱚᱡᱳᱜᱽ ᱟᱵᱚ ᱦᱚᱸᱵᱚᱱ ᱮᱢᱟ ᱠᱚᱣᱟ, ᱟᱠᱚ ᱥᱮᱱ ᱠᱷᱚᱱ ᱦᱚᱸ ᱠᱷᱚᱡᱚᱜᱼᱟ᱾ ᱮᱱᱠᱷᱟᱱ ᱜᱮ ᱥᱚᱨᱠᱟᱨ ᱦᱚᱸ ᱱᱚᱣᱟᱭ ᱴᱷᱤᱠᱟᱹᱭᱟ, ᱛᱮᱦᱮᱧ ᱵᱟᱝᱜᱮ ᱱᱚᱣᱟ ᱡᱟᱹᱛᱤ ᱫᱷᱚᱨᱚᱢ ᱵᱷᱟᱥᱟ ᱞᱟᱹᱜᱤᱫ ᱥᱟᱱᱛᱟᱲ ᱠᱚ ᱠᱚᱢ ᱥᱮ ᱠᱚᱢ ᱟᱹᱫᱤᱵᱟᱹᱥᱤ ᱵᱷᱤᱛᱤᱨ ᱨᱮ ᱡᱮ ᱱᱩᱠᱩ ᱠᱚ ᱵᱤᱦᱟᱨ, ᱵᱮᱝᱜᱚᱞ, ᱩᱲᱤᱥᱥᱟ, ᱟᱥᱟᱢ ᱥᱟᱱᱟᱢ ᱨᱮᱱ ᱠᱚ ᱢᱤᱫᱚᱜ ᱠᱟᱱᱟ, ᱮᱱᱠᱷᱟᱱ ᱜᱮ ᱥᱚᱨᱠᱟᱨ ᱴᱷᱮᱱ ᱱᱚᱣᱟ ᱤᱭᱟᱹ ᱟᱵᱚ ᱵᱚᱱ ᱧᱮᱞ ᱦᱚᱪᱚ ᱫᱟᱲᱮᱭᱟᱜᱼᱟ᱾ ᱟᱨ ᱮᱱᱠᱷᱟᱱ ᱜᱮ ᱟᱵᱚ ᱩᱱᱠᱩ ᱦᱚᱸ ᱵᱟᱫᱽᱫᱷᱚ ᱠᱟᱛᱮ ᱥᱚᱨᱠᱟᱨ ᱟᱵᱚ ᱢᱟᱱᱱᱚᱛᱟ ᱮᱢ ᱛᱮ ᱵᱟᱫᱽᱫᱷᱚᱜᱼᱟᱭ᱾ ᱟᱨ ᱟᱹᱞᱤᱧ ᱢᱟ ᱱᱚᱝᱠᱟ ᱞᱤᱧ ᱩᱭᱦᱟᱹᱨᱟ, ᱯᱟᱞᱮ ᱠᱷᱟᱱ ᱟᱵᱚ ᱱᱚᱰᱮ ᱡᱮᱢᱚᱱ ᱡᱷᱟᱲᱠᱷᱚᱸᱰ ᱨᱮ 32ᱴᱤ ᱡᱚᱱᱡᱟᱹᱛᱤ ᱟᱹᱫᱤᱵᱟᱹᱥᱤ ᱵᱷᱤᱛᱤᱨ ᱨᱮ ᱞᱮᱠᱷᱟᱜ ᱠᱟᱱᱟ ᱵᱚᱱ᱾ ᱟᱨ ᱚᱱᱠᱟᱜᱮ ᱵᱮᱝᱜᱚᱞ ᱨᱮᱦᱚᱸ ᱢᱮᱱᱟᱜ ᱠᱚᱣᱟ ᱦᱟᱸᱜ, ᱛᱤᱱᱟᱹᱜ ᱪᱚᱝ ᱦᱟᱸᱜ ᱵᱟᱹᱧ ᱢᱮᱱ ᱠᱮᱭᱟ, ᱩᱲᱤᱥᱥᱟ ᱨᱮᱦᱚᱸ ᱢᱮᱱᱟᱜ ᱠᱚᱣᱟ ᱟᱨ ᱵᱤᱦᱟᱨ ᱨᱮᱦᱚᱸ ᱢᱮᱱᱟᱜ ᱠᱚᱣᱟ᱾ ᱢᱮᱱᱠᱷᱟᱱ ᱱᱩᱠᱩ ᱟᱹᱫᱤᱵᱟᱹᱥᱤ ᱜᱨᱩᱯ ᱨᱮ ᱥᱟᱱᱛᱟᱲ ᱜᱮ ᱢᱤᱫᱴᱟᱝ ᱜᱨᱩᱯ ᱠᱟᱱᱟ ᱵᱚᱱ, ᱡᱟᱦᱟᱸᱭ ᱠᱚᱫᱚ ᱟᱵᱚ ᱡᱟᱹᱛᱤ, ᱫᱷᱚᱨᱚᱢ, ᱵᱷᱟᱥᱟ, ᱠᱟᱞᱪᱟᱨ, ᱥᱚᱝᱥᱠᱨᱤᱛᱤ ᱡᱚᱛᱚ ᱛᱮ ᱟᱵᱚ ᱫᱚ ᱱᱤᱯᱷᱩᱴ ᱱᱤᱨᱚᱲ ᱢᱮᱱᱟᱜ ᱵᱚᱱᱟ᱾ ᱢᱮᱱᱠᱷᱟᱱ ᱮᱴᱟᱜ ᱟᱨ ᱡᱟᱦᱟᱸ ᱛᱤᱱᱟᱹᱜ ᱟᱹᱫᱤᱵᱟᱹᱥᱤ ᱫᱚ, ᱩᱱᱠᱩ ᱫᱚ ᱡᱚᱛᱚᱣᱟᱜ ᱫᱚ ᱵᱟᱠᱚ ᱵᱟᱧᱪᱟᱣ ᱫᱚᱦᱚᱭᱮᱫᱟ᱾ ᱟᱹᱰᱤ ᱩᱥᱛᱟᱹᱨ ᱟᱹᱫᱤᱵᱟᱹᱥᱤ ᱫᱚ ᱧᱩᱛᱩᱢ ᱛᱮᱫ ᱠᱚ ᱵᱟᱧᱪᱟᱣ ᱠᱟᱱᱟ, ᱩᱱᱠᱩ ᱫᱚᱠᱚ ᱮᱥᱮᱨ ᱪᱟᱵᱟᱜ ᱠᱟᱱᱟ, ᱪᱟᱵᱟ ᱩᱛᱟᱹᱨ ᱠᱟᱱᱟ᱾ ᱟᱫᱚ ᱟᱹᱞᱤᱧ ᱱᱚᱣᱟ ᱞᱤᱧ ᱢᱚᱱᱮᱭᱟ, ᱛᱮᱦᱮᱧ ᱫᱚ ᱵᱟᱧᱪᱟᱜ ᱠᱷᱟᱱ ᱠᱚ ᱟᱵᱚ ᱜᱮᱵᱚᱱ ᱵᱟᱧᱪᱟᱣ ᱫᱟᱲᱮᱭᱟᱠᱚ ᱩᱱᱠᱩ, ᱟᱨ ᱟᱵᱚ ᱥᱟᱞᱟᱜ ᱛᱮ ᱤᱭᱟᱹ ᱠᱟᱛᱮ ᱩᱱᱠᱩ ᱦᱚᱸᱠᱚ ᱵᱟᱧᱪᱟᱣ ᱫᱟᱲᱮᱭᱟᱜᱼᱟ᱾ ᱟᱫᱚ ᱱᱚᱣᱟ ᱜᱮ ᱟᱹᱞᱤᱧ ᱩᱭᱦᱟᱹᱨᱟ, ᱯᱟᱞᱮᱱ ᱱᱚᱣᱟ ᱜᱮ ᱦᱤᱡᱩᱜ ᱠᱟᱱᱟ, ᱵᱤᱥᱥᱚ ᱡᱟᱠ ᱨᱤᱱ, ᱡᱮ ᱫᱷᱟᱹᱨᱛᱤ ᱡᱟᱠ ᱨᱤᱱ ᱦᱚᱲ ᱯᱟᱞᱮᱱ ᱛᱮᱦᱮᱧ ᱟᱵᱚ ᱥᱮᱫ ᱠᱚ ᱠᱚᱭᱚᱜ ᱟᱠᱟᱫᱟ ᱡᱮ ᱥᱟᱱᱛᱟᱲ ᱠᱚ ᱟᱹᱫᱤᱵᱟᱹᱥᱤ ᱠᱚ ᱵᱟᱧᱪᱟᱣ ᱞᱟᱹᱜᱤᱫ, ᱱᱚᱣᱟ ᱫᱤᱥᱚᱢ ᱦᱚᱲ ᱠᱚ ᱵᱟᱧᱪᱟᱣ ᱞᱟᱹᱜᱤᱫ ᱪᱮᱫ ᱠᱟᱹᱢᱤ ᱦᱚᱨᱟ ᱠᱚ ᱩᱫᱩᱜᱮᱜᱼᱟ, ᱚᱱᱟ ᱯᱟᱞᱮᱱ ᱠᱚ ᱠᱚᱭᱚᱜ ᱟᱠᱟᱫᱟ᱾ ᱟᱫᱚ ᱟᱹᱞᱤᱧ ᱚᱱᱛᱮ ᱞᱤᱧ ᱢᱮᱱᱟ, ᱟᱵᱚ ᱩᱱᱠᱩ ᱵᱚᱱ ᱧᱮᱞ ᱦᱚᱪᱚ ᱠᱚᱣᱟ ᱡᱮ ᱥᱟᱱᱛᱟᱲ ᱨᱮ ᱛᱮᱦᱮᱧ ᱦᱚᱸ ᱚᱱᱟ ᱫᱟᱲᱮ ᱢᱮᱱᱟᱜᱼᱟ᱾ ᱟᱵᱚ ᱡᱟᱹᱛᱤ, ᱥᱚᱢᱟᱡᱽ, ᱫᱷᱚᱨᱚᱢ, ᱵᱷᱟᱥᱟ ᱡᱚᱛᱚᱣᱟᱜ ᱚᱣᱟᱨ ᱠᱟᱛᱮ, ᱵᱟᱧᱪᱟᱣ ᱠᱟᱛᱮ ᱟᱵᱚ ᱩᱱᱠᱩ ᱥᱚᱢᱟᱡᱽ ᱵᱚᱱ ᱥᱚᱫᱚᱨ ᱫᱟᱲᱮᱭᱟᱜᱼᱟ᱾ ᱟᱨ ᱯᱩᱨᱟᱹ ᱵᱷᱟᱨᱚᱛ ᱨᱮ, ᱵᱤᱥᱥᱚ ᱨᱮ ᱟᱵᱚᱣᱟᱜ ᱩᱯᱨᱩᱢ ᱟᱞᱟᱫᱟ ᱞᱮᱠᱟᱛᱮ ᱟᱵᱚ ᱵᱚᱱ ᱥᱚᱫᱚᱨ ᱫᱟᱲᱮᱭᱟᱜᱼᱟ᱾ ᱛᱚ ᱱᱤᱭᱟᱹ ᱠᱚᱜᱮ ᱢᱮᱱ ᱠᱟᱛᱮ ᱟᱹᱞᱤᱧᱟᱜ ᱫᱚ ᱱᱟᱜ ᱠᱷᱟᱴᱚ ᱢᱟᱪᱷᱟ ᱛᱮ ᱱᱚᱰᱮ ᱜᱮᱞᱤᱧ ᱢᱩᱪᱟᱹᱫᱟ᱾ ᱢᱟ ᱥᱟᱱᱟᱢ ᱠᱚ᱾